ᱦᱚᱸᱰᱟ ᱨᱮᱱᱟᱜ ᱨᱤᱡᱤᱱ ᱫᱚ ᱛᱤᱧᱟᱹᱜ ᱫᱚ ᱥᱩᱞᱩᱡ ᱛᱤᱧ ᱡᱚᱨᱚᱜ ᱠᱟᱱᱟ, ᱚᱱᱟ ᱫᱚ ᱵᱟᱹᱧ᱾ ᱥᱤᱨᱡᱚᱱᱤᱭᱟᱹ ᱛᱟᱹᱠᱤᱱ ᱴᱷᱮᱱ ᱵᱚᱱ ᱜᱚᱰ ᱡᱚᱦᱟᱨᱚᱜᱼᱟ, ᱟᱨᱫᱟᱥᱚᱜᱼᱟ ᱵᱚᱱ ᱟᱹᱠᱤᱱᱟᱜ ᱯᱟᱸᱡᱟ ᱯᱚᱨᱟᱭᱱᱤ ᱨᱮ᱾ ᱡᱟᱦᱟᱱ ᱠᱟᱹᱢᱤ ᱠᱟᱹᱢᱤ ᱢᱟᱲᱟᱝ ᱨᱮ ᱟᱹᱠᱤᱱ ᱚᱱᱛᱚᱨ ᱨᱮᱵᱚᱱ ᱧᱩᱢ ᱦᱟᱞᱟᱝ ᱠᱤᱱᱟ, "ᱦᱮ ᱢᱟᱨᱟᱝ ᱵᱩᱨᱩ, ᱦᱮ ᱢᱟᱨᱟᱝ ᱵᱩᱨᱩ, ᱦᱮ ᱢᱟᱨᱟᱝ ᱵᱩᱨᱩ, ᱟᱞᱮᱭᱟᱜ ᱡᱤᱭᱚᱱ ᱫᱚ ᱟᱹᱵᱤᱱᱟᱜ ᱛᱤ ᱡᱟᱯᱟᱜ ᱨᱮ᱾" ᱦᱮᱸ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱛᱮᱦᱮᱧ ᱱᱤᱛᱚᱜ ᱫᱚᱧ ᱚᱰᱚᱠ ᱟᱠᱟᱱᱟ ᱯᱩᱨᱟᱹ ᱱᱟᱦᱟᱜ ᱴᱚᱞᱟ ᱫᱟᱬᱟᱱ, ᱦᱳᱭ ᱪᱮ, ᱠᱟᱹᱢᱤ ᱠᱚ ᱡᱮᱛᱮᱭᱟᱜ ᱥᱤᱨᱟᱹᱣ ᱪᱟᱵᱟ ᱵᱟᱲᱟ ᱠᱟᱛᱮ᱾ ᱟᱨ ᱚᱰᱚᱠ ᱟᱠᱟᱱᱟᱹᱧ ᱰᱷᱤᱯᱟᱹ ᱥᱟᱹᱦᱤ, ᱥᱮᱱᱚᱜ ᱠᱟᱹᱱᱟᱹᱧ ᱚᱸᱰᱮ ᱵᱟᱹᱦᱩ ᱛᱟᱠᱚ ᱚᱲᱟᱜ᱾ ᱚᱸᱰᱮ ᱱᱟᱦᱟᱜ ᱵᱚᱱ ᱪᱟᱞᱟᱣ ᱥᱮᱴᱮᱨ ᱞᱮᱱ ᱜᱮᱵᱚᱱ, ᱧᱮᱞᱟᱵᱚᱱ ᱟᱠᱚ ᱪᱮᱫ ᱠᱚᱠᱚ ᱠᱟᱹᱢᱤᱭᱮᱫᱼᱟ ᱠᱚ, ᱢᱮᱱᱟᱜ ᱠᱚᱣᱟ ᱥᱮ ᱵᱟᱹᱱᱩᱜ ᱠᱚᱣᱟ, ᱦᱳᱭ ᱪᱮ᱾ ᱟᱨ ᱢᱟᱨᱟᱢᱵᱟ ᱢᱟᱨᱟᱝ ᱟᱭᱳ ᱛᱟᱹᱠᱤᱱ ᱢᱮᱱᱟᱜ ᱟᱠᱟᱫ ᱠᱤᱱᱟ, ᱩᱱᱠᱤᱱ ᱥᱟᱞᱟᱜ ᱦᱚᱸ ᱠᱟᱹᱴᱤᱡ ᱵᱚᱱ ᱧᱮᱯᱮᱞ ᱧᱚᱜᱚᱜᱼᱟ, ᱦᱳᱭ ᱪᱮ᱾ ᱟᱨ ᱛᱟᱲᱟᱢ ᱟᱠᱟᱫ ᱟᱹᱧ, ᱟᱨ ᱤᱧᱟᱹᱜ ᱯᱟᱜᱽᱨᱟ ᱠᱟᱹᱴᱤᱡ ᱧᱮᱞ ᱧᱚᱜ ᱯᱮ ᱪᱮᱫ ᱞᱮᱠᱟ ᱧᱮᱞᱚᱜ ᱠᱟᱱᱟ᱾ ᱟᱫᱚ ᱵᱷᱩᱵᱽᱱᱮᱥᱚᱨ ᱤᱧ ᱦᱟᱛᱟᱣ ᱞᱮᱫ ᱛᱟᱦᱮᱸᱫ, ᱵᱷᱩᱵᱽᱱᱮᱥᱚᱨ ᱡᱮᱛᱮ ᱵᱮᱲᱮᱧ ᱪᱟᱞᱟᱣ ᱞᱮᱱ ᱛᱟᱦᱮᱸᱫ, ᱩᱱ ᱡᱚᱠᱷᱚᱱ ᱤᱧ ᱦᱟᱛᱟᱣ ᱞᱮᱫ ᱛᱟᱦᱮᱸᱫ᱾ ᱟᱨ ᱥᱮᱛᱟᱜ ᱵᱮᱲᱟ ᱥᱚᱠᱛᱚ ᱨᱟᱵᱟᱝ ᱠᱟᱱᱟ, ᱟᱨ 9ᱴᱟ 10ᱴᱟ ᱯᱚᱨᱮ ᱫᱚ ᱥᱚᱠᱛᱚ ᱥᱤᱛᱩᱝ ᱵᱩᱡᱷᱟᱹᱜ ᱠᱟᱱᱟ᱾ ᱟᱨ ᱟᱹᱰᱤ ᱠᱚᱥᱴᱚ ᱵᱷᱟᱹᱭ, ᱤᱧᱟᱹᱜ ᱢᱟ ᱞᱩᱴᱤ ᱠᱚᱛᱤᱧ ᱪᱤᱨᱟᱹ ᱪᱟᱜᱟᱲᱚᱜ ᱠᱟᱱᱟ ᱵᱚᱱᱟ ᱢᱚᱪᱟ ᱞᱮᱠᱟ᱾ ᱪᱮᱫ ᱤᱧ ᱞᱟᱹᱭᱟ? ᱪᱮᱫ ᱞᱮᱠᱟ ᱚᱲᱟᱜ ᱠᱚ ᱱᱤᱥᱩᱱ ᱱᱤᱥᱩᱱ ᱜᱤᱧ ᱵᱩᱡᱷᱟᱹᱣᱮᱫ ᱫᱚ᱾ ᱪᱮᱫ ᱛᱟᱢ ᱩᱛᱩ? ᱪᱷᱩᱭ ᱢᱩᱭ᱾ ᱟᱨ ᱟᱢ ᱫᱚ ᱪᱮᱫ ᱮᱢ ᱠᱟᱢᱟᱣᱮᱫᱼᱟ? ᱡᱮᱨᱮᱲᱮᱜᱼᱟᱭ, ᱯᱚᱛᱟᱣᱮᱜᱼᱟᱭ ᱵᱟᱹᱦᱩ ᱫᱚ᱾ ᱩᱱᱤ ᱟᱹᱰᱤ ᱠᱚᱲᱟ ᱡᱳᱨᱥᱳᱨᱮ ᱪᱷᱩᱴᱟᱹᱣ ᱟᱠᱟᱱᱟ, ᱡᱮᱨᱮᱲᱮᱜᱼᱟᱭ, ᱯᱚᱛᱟᱣᱮᱜᱼᱟᱭ᱾ ᱦᱟᱴ, ᱯᱚᱛᱟᱣ ᱫᱚ ᱵᱟᱢ ᱯᱚᱛᱟᱣᱮᱜᱼᱟ, ᱦᱟᱱᱮ ᱛᱟᱢ ᱡᱮᱨᱮᱲ ᱦᱚᱸ ᱵᱟᱢ ᱡᱮᱨᱮᱲ ᱠᱟᱜ ᱵᱷᱤᱛ ᱧᱮᱞ᱾ ᱦᱟᱯᱮ, ᱦᱟᱯᱮ, ᱵᱚᱭᱦᱟᱧ ᱫᱮᱠᱷᱟᱣ ᱟᱯᱮ ᱠᱟᱱᱟ, ᱦᱳᱭ᱾ ᱢᱟᱨ ᱧᱮᱞ ᱯᱮ, ᱵᱷᱤᱛ ᱠᱚ ᱧᱮᱞ ᱯᱮ, ᱚᱱᱮ ᱥᱤᱴᱚᱨ ᱚᱰᱚ᱾ ᱟᱨᱮ ᱞᱟᱹᱭᱮᱜᱼᱟ, ᱡᱮᱨᱮᱲᱮᱜ ᱟᱹᱧ, ᱯᱚᱛᱟᱣᱮᱜ ᱟᱹᱧ᱾ ᱵᱟᱹᱦᱩ ᱩᱱᱟᱹᱜ ᱮ ᱮᱲᱮ ᱠᱟᱱᱟ ᱵᱟᱪᱮ᱾ ᱦᱟᱯᱮ ᱥᱮ ᱟᱢ ᱠᱟᱹᱴᱤᱡ ᱞᱟᱝ, ᱢᱟ ᱧᱮᱞᱮ ᱯᱮ, ᱱᱤᱜ ᱱᱤ ᱪᱚᱨᱚᱠ ᱵᱟᱹᱦᱩ ᱜᱮ ᱛᱟᱞᱮ ᱮᱲᱮ ᱫᱚᱭ ᱨᱚᱲᱮᱫ ᱛᱟᱦᱮᱸᱫ᱾ ᱧᱮᱞᱮ ᱯᱮ, ᱧᱮᱞᱮ ᱯᱮ, ᱧᱮᱞᱮ ᱯᱮ, ᱟᱹᱰᱤ ᱡᱳᱨ ᱛᱮ ᱡᱚᱜᱮᱜᱼᱟ᱾ ᱟᱨ ᱱᱟᱛᱮ ᱢᱟᱨᱟᱝᱵᱟ ᱛᱟᱹᱠᱤᱱ ᱠᱟᱹᱴᱤᱡ ᱵᱚᱱ ᱧᱮᱞ ᱧᱚᱜ ᱠᱤᱱᱟ᱾ ᱢᱟᱨᱟᱝ ᱵᱟᱵᱟ, ᱦᱮᱸ᱾ ᱫᱟᱠᱟ ᱵᱤᱱ ᱡᱚᱢᱮᱜᱼᱟ? ᱫᱟᱠᱟ ᱞᱤᱧ ᱡᱚᱢᱮᱜᱼᱟ᱾ ᱪᱮᱫ ᱩᱛᱩ ᱛᱟᱹᱵᱤᱱ? ᱟᱲᱟᱜ ᱠᱚ, ᱱᱚᱣᱟ ᱫᱚ ᱪᱮᱫ ᱠᱟᱱᱟ? ᱢᱟᱸᱡᱟ, ᱢᱟᱸᱡᱟ, ᱢᱟᱸᱡᱟ᱾ ᱢᱟᱸᱡᱟ, ᱠᱟᱭᱨᱟ ᱢᱟᱸᱡᱟ ᱵᱟ? ᱠᱟᱭᱨᱟ ᱢᱟᱸᱡᱟ᱾ ᱟᱦᱟ᱾ ᱟᱨ ᱢᱟᱨᱟᱝ ᱟᱭᱳ ᱛᱟᱹᱠᱤᱱ ᱫᱚ? ᱦᱮᱸ, ᱜᱟᱹᱰᱭᱟᱹ ᱥᱮᱫ ᱠᱤᱱ ᱪᱟᱞᱟᱣ ᱠᱟᱱᱟ᱾ ᱜᱟᱹᱰᱭᱟᱹ ᱥᱮᱫ? ᱛᱩᱯᱩᱱ ᱠᱟᱱᱟ ᱠᱤᱱ ᱯᱟᱞᱮᱱ? ᱵᱟᱝ᱾ ᱱᱩᱭ ᱫᱚ ᱢᱟᱨᱟᱝᱵᱟ, ᱞᱚᱭᱚᱨ ᱠᱟᱱᱟᱭ ᱥᱮ ᱫᱮᱥᱤ ᱠᱟᱱᱟᱭ? ᱫᱮᱥᱤ᱾ ᱯᱩᱸᱰ ᱜᱮ ᱧᱮᱞᱚᱜ ᱠᱟᱱ ᱫᱚᱭ, ᱯᱷᱟᱨᱟᱢ ᱥᱤᱢ ᱞᱮᱠᱟ᱾ ᱯᱩᱸᱰ ᱡᱟᱹᱛᱤ ᱠᱟᱱᱟ᱾ ᱯᱩᱸᱰ ᱡᱟᱹᱛᱤᱭᱟᱹ ᱵᱟ? ᱟᱨ ᱱᱩᱭ ᱫᱚ ᱡᱤᱛᱠᱟᱹᱨ ᱛᱟᱵᱚᱱ? ᱡᱤᱛᱠᱟᱹᱨ᱾ ᱚ ᱦᱚᱸ᱾ ᱚᱠᱟ? ᱱᱩᱭ ᱢᱤᱫᱴᱮᱱ, ᱱᱩᱠᱤᱱ ᱫᱚ ᱢᱩᱨᱩᱫ ᱵᱟᱦᱟ ᱪᱮᱯᱮᱫ ᱠᱩᱲᱤ ᱠᱟᱱᱟ ᱠᱤᱱ ᱱᱩᱠᱤᱱ᱾ ᱤᱱᱟᱹ ᱦᱤᱞᱳᱜ ᱢᱩᱨᱩᱫ ᱵᱟᱦᱟ ᱱᱩᱜᱼᱩ ᱱᱩᱠᱤᱱ ᱜᱮᱠᱤᱱ ᱪᱮᱯᱮᱡᱮᱫ ᱛᱟᱦᱮᱸᱫ᱾ ᱧᱮᱞ ᱠᱚ ᱛᱟᱵᱚᱱ ᱯᱮ, ᱱᱩᱠᱩ ᱫᱚ ᱵᱷᱤᱰᱤ ᱠᱟᱱᱟ ᱠᱚ, ᱯᱟᱨᱚᱢᱚᱜ ᱠᱟᱱᱟ ᱠᱚ, ᱥᱚᱲᱚᱠ ᱠᱚ ᱯᱟᱨᱚᱢᱮᱱᱟ ᱠᱚ, ᱪᱮᱫ ᱞᱮᱠᱟ ᱠᱚ ᱫᱟᱹᱲ ᱠᱮᱜᱼᱟ ᱠᱚ᱾ ᱱᱤᱛᱚᱜ ᱫᱚ ᱚᱲᱟᱜ ᱥᱮᱱ ᱠᱚ ᱨᱩᱣᱟᱹᱲ ᱞᱟᱹᱜᱤᱫ ᱯᱟᱞᱮᱱ᱾ ᱟᱨ ᱱᱚᱜᱼᱚ ᱱᱚᱰᱮ ᱫᱚ ᱴᱷᱟᱹᱴᱩ ᱵᱟᱹᱵᱩ ᱛᱟᱠᱚ ᱠᱚ ᱛᱤᱸᱜᱩ ᱟᱠᱟᱱᱟ ᱠᱚ᱾ ᱱᱩᱭ ᱟᱨ ᱢᱤᱫᱴᱟᱝ ᱜᱮ ᱫᱟᱹᱲ ᱠᱮᱜᱼᱟ, ᱦᱟᱹᱱᱤ ᱥᱟᱫᱚᱢ ᱞᱮᱠᱟᱱ ᱰᱟᱝᱨᱟᱭ ᱦᱤᱡᱩᱜ ᱠᱟᱱᱟ, ᱛᱟᱲᱟᱢ ᱟᱠᱟᱜᱼᱟᱭ᱾ ᱱᱤᱛᱚᱜ ᱫᱚᱠᱚ ᱨᱩᱣᱟᱹᱲ ᱠᱟᱱᱟ ᱚᱲᱟᱜ ᱥᱮᱱ᱾ ᱟᱨ ᱱᱚᱜᱼᱚ ᱱᱚᱛᱮ ᱨᱮᱠᱚ ᱛᱚᱞᱮᱭᱟ ᱥᱮ, ᱚᱱᱟ ᱠᱷᱟᱹᱛᱤᱨ ᱛᱮ ᱟᱡ ᱫᱚ ᱛᱚᱞ ᱠᱷᱩᱱᱴᱤ ᱥᱮᱱ ᱜᱮ ᱦᱤᱡᱩᱜ ᱠᱟᱱᱟᱭ᱾ ᱟᱨ ᱦᱟᱱᱮ ᱧᱮᱞᱚᱜ ᱠᱟᱱᱟ ᱟᱹᱰᱤ ᱱᱟᱯᱟᱭ ᱥᱚᱲᱚᱠ ᱡᱤᱞᱤᱧ ᱜᱮ᱾ ᱟᱨ ᱦᱟᱸᱰᱮ ᱫᱚ ᱚᱱᱮ ᱫᱟᱨᱮ ᱴᱷᱮᱱ ᱫᱚ ᱪᱟᱸᱫᱚ ᱛᱟᱨᱟᱥ ᱵᱟᱡᱟᱜ ᱠᱟᱱᱟ, ᱟᱹᱰᱤ ᱪᱚᱨᱚᱠ ᱧᱮᱞᱚᱜ ᱠᱟᱱᱟ ᱥᱚᱱᱟ ᱜᱮ᱾ ᱟᱨ ᱚᱱᱮ ᱱᱤᱡ ᱯᱞᱮᱜᱨᱟᱣᱩᱱᱰ ᱛᱟᱞᱮ, ᱟᱨ ᱱᱩᱭ ᱱᱤᱡ ᱴᱷᱟᱹᱯᱴᱩ ᱵᱟᱹᱵᱩ, ᱱᱩᱭ ᱫᱚ ᱡᱚᱡᱚᱢ ᱠᱟᱱᱟᱭ ᱰᱤᱰᱷᱟᱹᱲᱤ, ᱠᱚᱭᱮ ᱠᱟᱱ ᱠᱷᱟᱱ ᱫᱚ ᱵᱟᱭ ᱮᱢᱚᱜ ᱠᱟᱱᱟ, ᱟᱨ ᱤᱧ ᱫᱚ ᱠᱚᱭᱚᱜ ᱠᱟᱹᱧ ᱠᱟᱱᱟ ᱵᱷᱤᱰᱤᱭᱳᱧ ᱵᱮᱱᱟᱣᱮᱫ ᱥᱚᱢᱚᱭ᱾ ᱟᱨ ᱛᱚᱥᱞᱟ ᱠᱚ ᱚᱸᱰᱮ ᱠᱚ ᱫᱚᱦᱚ ᱟᱠᱟᱫᱼᱟ ᱠᱚ, ᱥᱮᱱᱚᱜ ᱞᱟᱹᱜᱤᱫ ᱱᱟᱦᱟᱜ ᱠᱚ ᱱᱩᱠᱩ ᱫᱚ ᱦᱟᱥᱟ ᱟᱹᱜᱩ᱾ ᱯᱤᱸᱰᱟᱹ ᱠᱚ ᱪᱚᱴᱟᱜ ᱟᱠᱟᱱ ᱛᱟᱠᱚ, ᱢᱮᱞᱟ ᱠᱚ ᱵᱩᱰᱟᱹᱜ ᱟᱠᱟᱱ ᱛᱟᱠᱚ, ᱚᱱᱟ ᱠᱚᱠᱚ ᱡᱮᱨᱮᱲ ᱯᱷᱩᱨᱪᱟᱹᱭᱟ᱾ ᱟᱨ ᱛᱤᱱᱟᱹᱜ ᱱᱟᱯᱟᱭ ᱧᱮᱞᱚᱜ ᱠᱟᱱᱟ, ᱥᱤᱱᱟᱨᱤ ᱠᱚ ᱟᱹᱰᱤ ᱪᱚᱨᱚᱠ ᱧᱮᱞᱚᱜ ᱠᱟᱱᱟ᱾ ᱦᱟᱱᱮ ᱦᱟᱸᱰᱮ ᱫᱚ ᱥᱠᱩᱞ ᱚᱲᱟᱜ ᱠᱟᱱᱟ, ᱚᱱᱟ ᱫᱚ ᱯᱳᱞ ᱠᱟᱱᱟ, ᱛᱟᱨ ᱠᱷᱩᱱᱴᱟᱹ᱾ ᱟᱨ ᱡᱚᱡᱚᱢ ᱥᱟᱭᱤᱰ ᱨᱮ ᱯᱚᱲᱤᱭᱟ ᱢᱮᱱᱟᱜ ᱟᱹᱱᱤᱡ, ᱚᱸᱰᱮ ᱫᱚ ᱪᱚᱠᱤ ᱠᱷᱮᱲᱚ ᱠᱚᱦᱚᱸ ᱦᱩᱭᱩᱜᱼᱟ, ᱰᱷᱟᱵᱩᱞ ᱛᱟᱢᱥᱟ ᱠᱚᱦᱚᱸ ᱦᱩᱭᱩᱜᱼᱟ᱾ ᱟᱨ ᱦᱚᱲ ᱠᱚ ᱛᱤᱱᱟᱹᱜ ᱪᱚᱨᱚᱠ ᱠᱚ ᱦᱤᱡᱩᱜ ᱥᱮᱱᱚᱜ ᱠᱟᱱᱟ, ᱦᱚᱨ ᱦᱚᱨ ᱛᱮ ᱟᱯᱟᱱ ᱟᱹᱯᱤᱱ ᱠᱟᱹᱢᱤ ᱨᱮᱠᱚ ᱵᱮᱥᱛᱚ ᱠᱟᱱᱟ ᱠᱚ᱾ ᱦᱟᱱᱮ ᱧᱟᱞᱟᱫ ᱦᱚᱸ ᱟᱹᱰᱤ ᱪᱚᱨᱚᱠ ᱧᱮᱞᱚᱜ ᱠᱟᱱᱟ᱾ ᱟᱨ ᱱᱩᱠᱩ ᱫᱚᱠᱚ ᱛᱟᱲᱟᱢ ᱟᱠᱟᱫ ᱜᱮᱭᱟ ᱠᱚ, ᱤᱧ ᱫᱚ ᱯᱟᱸᱡᱟ ᱟᱠᱟᱫ ᱠᱚᱣᱟᱹᱧ ᱛᱟᱭᱚᱢ ᱛᱟᱭᱚᱢ ᱛᱮ᱾ ᱤᱧᱟᱹᱜ ᱵᱷᱤᱰᱤᱭᱳ ᱫᱚ ᱱᱚᱜᱼᱚ ᱱᱚᱝᱠᱟ ᱛᱟᱦᱮᱸ ᱠᱟᱱ ᱛᱟᱦᱮᱸᱫ ᱵᱚᱭᱦᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱛᱟᱵᱚᱱ ᱞᱟᱹᱭ ᱯᱮ ᱱᱟᱦᱟᱜ, ᱦᱳᱭ᱾ ᱟᱨ ᱤᱧ ᱢᱟᱛᱚᱧ ᱛᱷᱚᱸᱰᱟ ᱫᱷᱟᱨᱟᱜ ᱠᱟᱱᱟ, ᱤᱧᱟᱹᱜ ᱵᱷᱚᱭᱮᱥ ᱠᱚ ᱠᱟᱹᱴᱤᱡ ᱟᱞᱟᱜᱽ ᱫᱷᱟᱨᱟ ᱧᱚᱜ ᱜᱮ ᱟᱸᱡᱚᱢᱚᱜ ᱠᱟᱱᱟ, ᱤᱧ ᱱᱤᱡᱮ ᱛᱮᱦᱚᱧ ᱴᱷᱤᱠᱟᱹᱭᱮᱫ ᱜᱮᱭᱟ᱾ ᱤᱧᱟᱹᱜ ᱛᱷᱚᱸᱰᱟ ᱨᱮᱱᱟᱜ ᱨᱤᱡᱤᱱ ᱫᱚ ᱦᱩᱭᱩᱜ ᱠᱟᱱᱟ, ᱦᱚᱞᱟ ᱢᱟᱦᱟᱸᱫᱮᱨ ᱯᱮᱲᱟ ᱠᱚ ᱦᱮᱡ ᱞᱮᱱ ᱛᱟᱦᱮᱸᱫ, ᱟᱫᱚ ᱠᱟᱹᱴᱤᱡ ᱤᱝᱞᱤᱥ ᱠᱚ ᱟᱹᱜᱩ ᱧᱚᱜ ᱟᱫ ᱠᱚ ᱛᱟᱦᱮᱸᱫ, ᱟᱫᱚ ᱥᱟᱶᱛᱮ ᱟᱨ ᱛᱷᱚᱸᱰᱟ ᱠᱚ ᱟᱹᱜᱩᱣᱟᱫ ᱠᱚ ᱛᱟᱦᱮᱸᱫ᱾ ᱟᱫᱚ ᱪᱮᱫ ᱞᱮᱠᱟ ᱯᱷᱮᱱᱴᱟ ᱯᱷᱮᱱᱴᱤ ᱠᱟᱛᱮ ᱮᱢ ᱵᱟᱲᱟ ᱦᱩᱭᱱᱟ, ᱟᱨ ᱵᱟᱹᱠᱤ ᱫᱚ ᱡᱟᱦᱟᱸ ᱡᱟᱹᱥᱛᱤ ᱛᱟᱦᱮᱸ ᱠᱟᱱ ᱛᱟᱦᱮᱸᱫ ᱛᱷᱚᱸᱰᱟ ᱫᱚ ᱡᱮᱛᱮ ᱤᱧ ᱧᱩ ᱠᱟᱜᱼᱟ, ᱚᱱᱟ ᱠᱷᱟᱹᱛᱤᱨ ᱛᱮᱜᱤᱧ ᱛᱷᱚᱸᱰᱟᱜ ᱠᱟᱱᱟ᱾ ᱟᱫᱚ ᱱᱚᱣᱟ ᱵᱷᱚᱭᱮᱥ ᱫᱚ ᱠᱟᱹᱴᱤᱡ ᱱᱟᱥᱮ ᱫᱚᱧ ᱠᱩᱥᱤ ᱧᱚᱜᱟᱜ ᱠᱟᱱ ᱜᱮᱛᱤᱧᱟ, ᱟᱫᱚ ᱥᱩᱞᱩᱡ ᱛᱤᱧ ᱡᱚᱨᱚᱜ ᱠᱟᱱᱟ, ᱚᱱᱟ ᱫᱚ ᱵᱟᱹᱧ ᱠᱩᱥᱤᱭᱟᱜ ᱠᱟᱱᱟ᱾ ᱚᱱᱟ ᱠᱷᱟᱹᱛᱤᱨ ᱛᱮ ᱟᱫᱚᱧ ᱢᱮᱱᱮᱫ ᱦᱩᱱᱟᱹᱝ ᱱᱚᱝᱠᱟ ᱜᱮᱛᱤᱧ ᱦᱩᱱᱟᱹᱝ ᱵᱷᱚᱭᱮᱥ ᱛᱤᱧ ᱛᱟᱦᱮᱸ ᱠᱚᱜ ᱦᱩᱱᱟᱹᱝ, ᱡᱤᱵᱚᱱ ᱠᱟᱞ ᱫᱷᱟᱹᱵᱤᱡ ᱤᱧ ᱠᱩᱥᱤ ᱧᱚᱜ ᱜᱤᱧ ᱵᱩᱡᱷᱟᱹᱣᱟ᱾ ᱛᱚ ᱵᱷᱚᱭᱮᱥ ᱫᱚ ᱵᱮᱥ ᱜᱤᱧ ᱟᱸᱡᱚᱢᱮᱫ ᱛᱤᱧᱟ, ᱵᱩᱡᱷᱟᱹᱣ ᱪᱮ, ᱟᱹᱰᱤ ᱪᱚᱨᱚᱠᱤᱧ ᱟᱸᱡᱚᱢᱮᱫ ᱛᱤᱧᱟ᱾ ᱟᱨ ᱱᱚᱣᱟ ᱵᱷᱚᱭᱮᱥ ᱛᱮ ᱦᱟᱸᱜ ᱢᱤᱫᱴᱟᱝ ᱵᱚᱱ ᱥᱮᱨᱮᱧ ᱧᱚᱜᱟ, ᱪᱮᱫ ᱞᱮᱠᱟ ᱟᱸᱡᱚᱢᱚᱜ ᱠᱟᱱᱟ ᱞᱟᱹᱭ ᱯᱮ ᱱᱟᱦᱟᱜ, ᱦᱳᱭ᱾ ᱟᱢᱟᱜ ᱢᱮᱫ ᱢᱩᱴᱷᱟᱹᱱᱤᱧ ᱧᱮᱞᱟ ᱜᱟᱛᱮ ᱨᱮ, ᱦᱤᱲᱤᱧ ᱥᱟᱱᱟᱧ ᱨᱮᱦᱚᱸ ᱵᱟᱝ ᱤᱧ ᱦᱤᱲᱤᱧᱮ᱾ ᱠᱩᱠᱢᱩ ᱨᱮ ᱟᱢ ᱦᱤᱡᱩᱜ ᱟᱢ, ᱡᱟᱹᱯᱤᱫ ᱨᱮ ᱟᱢ ᱧᱟᱢᱤᱧᱟᱢ᱾ ᱠᱚᱲᱟᱢ ᱠᱚᱞᱮ ᱨᱮ ᱵᱟᱥᱟ ᱫᱚᱦᱚᱭᱮᱱ, ᱤᱧᱟᱹᱜ ᱠᱚᱲᱟᱢ ᱠᱚᱞᱮ ᱨᱮ ᱵᱟᱥᱟ ᱫᱚᱦᱚᱭᱮᱱ᱾ ᱪᱮᱞᱮ, ᱱᱚᱣᱟ ᱵᱷᱚᱭᱮᱥ ᱛᱤᱧ ᱪᱮᱫ ᱞᱮᱠᱟ ᱟᱸᱡᱚᱢᱚᱜ ᱠᱟᱱᱟ? ᱞᱟᱹᱭ ᱯᱮ ᱱᱟᱜ ᱦᱳᱭ᱾ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱮᱫᱼᱟ᱾ ᱥᱟᱱᱟᱢ ᱠᱚᱜᱮ ᱟᱨ ᱫᱚᱦᱲᱟ ᱡᱚᱦᱟᱨ᱾